ᱦᱟᱭ ᱫᱩᱞᱟᱹᱲᱤᱭᱟᱹ ᱵᱚᱭᱦᱟ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱤᱧ ᱫᱚ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱟᱞᱮᱭᱟᱜ ᱢᱤᱫᱴᱮᱡ ᱯᱚᱨᱚᱵᱽ ᱮᱦᱚᱵᱚᱜ ᱠᱟᱱ ᱛᱟᱞᱮᱭᱟ᱾ ᱟᱞᱮᱭᱟᱜ ᱫᱚ ᱥᱚᱨᱦᱟᱭ ᱯᱚᱨᱚᱵᱽ ᱠᱟᱱᱟ, ᱟᱨ ᱚᱱᱟ ᱫᱚ ᱢᱮᱞᱟ ᱥᱚᱨᱦᱟᱭ ᱠᱟᱱ ᱛᱟᱞᱮᱭᱟ᱾ ᱟᱨ ᱛᱮᱦᱮᱧ ᱚᱸᱰᱮ ᱪᱮᱫ ᱞᱮᱠᱟᱞᱮ ᱯᱨᱳᱜᱨᱟᱢᱟ, ᱚᱱᱟ ᱠᱚ ᱧᱮᱞ ᱢᱩᱪᱟᱹᱫ ᱫᱷᱟᱹᱨᱤᱡ, ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱮᱱᱠᱷᱟᱱ ᱫᱮᱞᱟ ᱵᱚᱱ᱾ ᱫᱮᱞᱟ ᱛᱚᱵᱮ ᱵᱚᱱ ᱢᱚᱦᱰᱟᱭᱮᱱᱟ᱾ ᱱᱤᱛᱚᱜ ᱜᱟᱹᱰᱤ ᱛᱮᱵᱚᱱ ᱪᱟᱞᱟᱜᱼᱟ᱾ ᱜᱟᱹᱰᱤ ᱛᱷᱚᱲᱟ ᱜᱟᱱ ᱡᱷᱟᱹᱞ ᱧᱚᱜ ᱨᱮ ᱢᱮᱱᱟᱜᱼᱟ᱾ ᱫᱮᱞᱟ ᱜᱟᱹᱰᱤ ᱴᱷᱮᱡ ᱵᱚᱱ ᱪᱟᱞᱟᱣ ᱞᱮᱱ ᱜᱮ᱾ ᱟᱨ ᱢᱚᱴᱟᱢᱩᱴᱤ 2 ᱠᱤᱞᱳᱢᱤᱴᱟᱨ ᱜᱟᱱ ᱪᱟᱞᱟᱜ ᱡᱟᱹᱨᱩᱲᱟ᱾ ᱟᱫᱚ ᱫᱮᱞᱟ ᱜᱟᱹᱰᱤ ᱛᱮᱜᱮ ᱵᱚᱱ ᱪᱟᱞᱟᱜ ᱠᱟᱱᱟ᱾ ᱫᱮᱞᱟ ᱮᱱᱠᱷᱟᱱ᱾ ᱱᱤᱛᱚᱜ ᱫᱚ ᱫᱮᱡ ᱦᱩᱭᱱᱟ᱾ ᱟᱨ ᱱᱤᱛᱚᱜ ᱫᱚ ᱢᱚᱦᱰᱟ ᱦᱩᱭᱱᱟ᱾ ᱟᱨ ᱱᱚᱣᱟ ᱫᱚ ᱢᱤᱫ ᱯᱷᱩᱴᱮᱡᱽ ᱠᱟᱱᱟ᱾ ᱱᱚᱣᱟ ᱫᱚ ᱫᱤᱥᱚᱢ ᱜᱟᱰᱟ ᱨᱮᱱᱟᱜ ᱥᱞᱩᱭᱤᱥ ᱜᱮᱴ ᱞᱮᱠᱟ ᱠᱚ ᱵᱮᱱᱟᱣ ᱟᱠᱟᱫᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱨᱤᱞᱟᱹᱢᱟᱞᱟ ᱦᱟᱱᱮ ᱨᱤᱢᱤᱞ ᱦᱚᱸ ᱥᱮᱨᱢᱟ ᱨᱮ᱾ ᱟᱨ ᱱᱚᱜᱼᱚ ᱱᱚᱛᱮ ᱵᱚᱱ ᱧᱮᱞ ᱮᱫᱟ, ᱱᱚᱣᱟ ᱫᱚ ᱦᱩᱭᱩᱜ ᱠᱟᱱᱟ ᱱᱚᱣᱟ ᱜᱟᱰᱟ ᱨᱮᱱᱟᱜ ᱜᱮ ᱫᱷᱤᱨᱤ, ᱮᱠᱫᱚᱢ ᱥᱤᱛᱩᱝ ᱡᱟᱨᱟᱜ ᱡᱟᱨᱟᱜ ᱛᱮ ᱯᱩᱸᱰ ᱜᱮ᱾ ᱱᱚᱣᱟ ᱫᱚ ᱦᱩᱭᱩᱜ ᱠᱟᱱᱟ ᱦᱟᱸᱰᱮ ᱛᱤᱭᱟᱹᱜ ᱦᱟᱛᱮ ᱯᱷᱩᱴᱮᱡᱽ ᱠᱟᱱᱟ᱾ ᱟᱨ ᱱᱚᱜᱼᱚ ᱱᱚᱝᱠᱟ ᱦᱚᱲ ᱠᱚ ᱡᱟᱣᱨᱟ ᱦᱟᱛᱟᱲ ᱠᱟᱱᱟ᱾ ᱟᱨ ᱚᱸᱰᱮ ᱫᱚ ᱵᱟᱨ ᱴᱩᱠᱩᱡ ᱥᱩᱲᱟᱹ ᱠᱟᱫᱟ ᱠᱚ᱾ ᱟᱨ ᱱᱚᱣᱟ ᱥᱩᱲᱟᱹ ᱜᱮ ᱥᱟᱢᱟᱝ ᱦᱩᱭᱩᱜᱼᱟ ᱛᱮᱦᱮᱧ ᱢᱟ᱾ ᱟᱨ ᱱᱩᱠᱩ ᱱᱚᱣᱟ ᱠᱚᱨᱮ ᱦᱚᱲ ᱠᱚᱦᱚᱸ ᱢᱮᱱᱟᱜ ᱠᱚᱣᱟ᱾ ᱱᱚᱣᱟ ᱠᱚᱨᱮ ᱧᱮᱞᱚᱜ ᱠᱟᱱ ᱫᱚ ᱮᱠᱮᱱ ᱥᱟᱨᱮᱡ ᱠᱟᱱᱟ, ᱪᱮᱫ ᱠᱚ ᱵᱟᱝ ᱢᱮᱱᱟᱜᱼᱟ᱾ ᱟᱨ ᱦᱟᱹᱱᱠᱩ ᱦᱟᱱᱟ ᱠᱚᱨᱮ ᱦᱚᱸᱠᱚ ᱧᱮᱞᱚᱜ ᱠᱟᱱ ᱜᱮᱭᱟ ᱦᱚᱲ᱾ ᱱᱚᱣᱟ ᱫᱚ ᱰᱟᱭᱱᱤᱝ ᱦᱚᱞ ᱠᱟᱱᱟ᱾ ᱟᱨ ᱫᱮᱞᱟ ᱵᱚᱱ ᱢᱚᱦᱰᱟ ᱞᱮᱱ ᱜᱮ ᱟᱨᱡᱤ ᱛᱷᱟᱱ ᱥᱮᱫ᱾ ᱟᱨᱡᱤ ᱛᱷᱟᱱ ᱵᱷᱤᱛᱨᱤ ᱨᱮ ᱫᱮᱞᱟ ᱪᱮᱫ ᱠᱚ ᱠᱟᱹᱢᱤ ᱦᱚᱨᱟ ᱢᱮᱱᱟᱜᱼᱟ᱾ ᱱᱚᱣᱟ ᱫᱮᱞᱟ ᱵᱷᱤᱛᱨᱤ ᱥᱮᱫ ᱵᱚᱱ ᱵᱚᱞᱚ ᱞᱮᱱ ᱜᱮ ᱫᱮᱞᱟ᱾ ᱱᱚᱣᱟ ᱟᱨᱡᱤ ᱛᱷᱟᱱ ᱵᱷᱤᱛᱨᱤ ᱨᱮᱦᱚᱸ ᱟᱹᱰᱤ ᱰᱷᱮᱨ ᱦᱚᱲ ᱫᱚ ᱵᱟᱹᱱᱩᱜ ᱠᱚᱣᱟ, ᱢᱚᱴᱟᱢᱩᱴᱤ ᱢᱚᱬᱮ ᱦᱚᱲ ᱜᱟᱱ ᱠᱚ ᱧᱮᱞᱚᱜ ᱠᱟᱱᱟ᱾ ᱟᱨ ᱱᱚᱰᱮ ᱱᱚᱣᱟ ᱟᱨᱡᱤ ᱛᱷᱟᱱ ᱨᱮ ᱢᱳᱢᱵᱟᱛᱤ ᱫᱷᱩᱯᱠᱟᱹᱴᱷᱤ ᱡᱮᱨᱮᱫ ᱨᱮᱱᱟᱜ ᱮᱛᱚᱦᱚᱵ ᱦᱩᱭᱩᱜᱚᱜ ᱠᱟᱱᱟ᱾ ᱟᱨ ᱱᱩᱭ ᱦᱚᱸ ᱱᱚᱜᱼᱚᱭ ᱱᱩᱠᱤᱱ ᱠᱤᱱ ᱮᱦᱚᱵ ᱤᱫᱤ ᱠᱮᱫᱟ᱾ ᱚᱱᱠᱟ ᱞᱮᱠᱟᱛᱮ ᱜᱮ ᱱᱤᱛᱚᱜ ᱫᱚ ᱱᱚᱣᱟ ᱠᱟᱹᱢᱤ ᱦᱚᱨᱟ ᱫᱚ ᱮᱛᱚᱦᱚᱵ ᱠᱟᱱᱟ᱾ ᱱᱤᱛᱚᱜ ᱫᱚ ᱫᱷᱩᱯ ᱵᱟᱹᱛᱤ, ᱢᱳᱢᱵᱟᱹᱛᱤ ᱡᱮᱨᱮᱫ ᱛᱟᱭᱱᱚᱢ, ᱛᱟᱭᱱᱚᱢ ᱛᱮ ᱦᱟᱸᱜ ᱧᱮᱞ ᱫᱟᱲᱮᱭᱟᱜ ᱠᱟᱱᱟ ᱵᱚᱱ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱱᱩᱠᱤᱱ ᱫᱚᱠᱤᱱ ᱮᱦᱚᱵ ᱮᱫᱟ᱾ ᱟᱨ ᱱᱚᱣᱟ ᱟᱹᱨᱡᱤ ᱛᱷᱟᱱ ᱨᱮᱫᱚ ᱫᱷᱩᱯ ᱵᱟᱹᱛᱤ, ᱢᱳᱢᱵᱟᱹᱛᱤ ᱤᱱᱟᱹ ᱠᱚᱜᱮ ᱠᱚ ᱡᱮᱨᱮᱫᱟ᱾ ᱱᱚᱣᱟ ᱟᱹᱨᱡᱤ ᱛᱷᱟᱱ ᱨᱮ ᱪᱮᱫ ᱞᱮᱠᱟ ᱠᱚ ᱵᱮᱵᱚᱦᱟᱨᱟ, ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱟᱨ ᱱᱩᱠᱤᱱ ᱧᱮᱞ ᱠᱟᱛᱮ ᱜᱮ ᱵᱩᱡᱷᱟᱹᱜᱼᱟ, ᱯᱟᱹᱦᱤᱞᱟᱜ ᱱᱤᱭᱚᱢ ᱠᱷᱚᱱ ᱛᱷᱚᱲᱟ ᱜᱟᱱ ᱫᱚ ᱡᱩᱫᱟᱹ ᱧᱚᱜ ᱜᱮᱭᱟ᱾ ᱟᱫᱚ ᱱᱚᱣᱟ ᱨᱮᱫᱚ ᱟᱹᱰᱤ ᱥᱚᱨᱴᱠᱟᱴ ᱞᱮᱠᱟᱛᱮ ᱟᱨ ᱟᱹᱰᱤ ᱠᱷᱚᱨᱚᱪ ᱵᱚᱨᱪᱟ ᱫᱚ ᱵᱟᱹᱱᱩᱜᱼᱟ᱾ ᱱᱤᱭᱟᱹ ᱢᱳᱢᱵᱟᱹᱛᱤ ᱫᱷᱩᱯ ᱵᱟᱹᱛᱤ ᱡᱮᱨᱮᱫ ᱠᱟᱛᱮ ᱜᱮ ᱠᱷᱟᱹᱞᱤ ᱟᱹᱨᱡᱤ ᱵᱟᱠᱷᱮᱲ ᱞᱮᱠᱷᱟᱡ ᱜᱮ ᱡᱚᱛᱚ ᱦᱩᱭᱩᱜᱼᱟ᱾ ᱱᱤᱛᱚᱜ ᱫᱚᱠᱤᱱ ᱟᱹᱨᱡᱤ ᱵᱟᱠᱷᱮᱲ ᱮᱫᱟ ᱟᱨ ᱟᱹᱨᱡᱤ ᱵᱟᱠᱷᱮᱲ ᱠᱟᱛᱮ ᱜᱮ ᱩᱱᱠᱤᱱ ᱫᱚ ᱫᱷᱩᱯ ᱠᱤᱱ, ᱚᱱᱟ ᱫᱷᱩᱯ ᱫᱷᱚᱣᱟᱜ ᱨᱮᱠᱤᱱ ᱫᱚᱦᱚᱭᱟ᱾ ᱟᱨ ᱤᱱᱟᱹ ᱠᱷᱚᱱ ᱜᱮ ᱟᱨ ᱛᱟᱭᱱᱚᱢ ᱨᱮᱱ ᱦᱚᱲ ᱦᱚᱸᱠᱚ ᱡᱮᱨᱮᱫᱟ᱾ ᱢᱟ ᱮᱱᱠᱷᱟᱱ ᱟᱨᱦᱚᱸ ᱢᱩᱪᱟᱹᱫ ᱫᱷᱟᱹᱨᱤᱡ ᱵᱚᱱ ᱧᱮᱞ ᱢᱟ, ᱪᱮᱫ ᱠᱚ ᱵᱮᱵᱚᱦᱟᱨ ᱠᱟᱱᱟ, ᱡᱚᱛᱚ ᱵᱚᱱ ᱧᱮᱞ ᱧᱟᱢ ᱫᱟᱲᱮᱭᱟᱜᱼᱟ᱾ ᱢᱟ ᱮᱱᱠᱷᱟᱱ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱤᱛᱚᱜ ᱫᱚ ᱥᱩᱱᱩᱢ ᱫᱚᱦᱚ ᱠᱚ ᱮᱦᱚᱵ ᱠᱮᱫᱟ᱾ ᱥᱩᱱᱩᱢ ᱫᱚᱦᱚ ᱠᱟᱛᱮ ᱟᱹᱨᱡᱤ ᱵᱟᱠᱷᱮᱲᱟᱜ ᱦᱩᱭᱩᱜᱼᱟ᱾ ᱟᱨ ᱱᱚᱣᱟ ᱥᱩᱱᱩᱢ ᱛᱮᱜᱮ ᱜᱟᱹᱭ ᱰᱟᱝᱨᱟ ᱫᱚᱠᱚ ᱚᱡᱚᱜ ᱠᱚᱣᱟ᱾ ᱟᱨ ᱚᱠᱚᱭ ᱠᱚᱨᱮᱱ ᱫᱚ ᱜᱟᱹᱭ ᱰᱟᱝᱨᱟ ᱠᱚ ᱵᱟᱹᱱᱩᱜ ᱠᱚ ᱠᱷᱟᱡ, ᱩᱱᱠᱩ ᱱᱚᱣᱟ ᱥᱩᱱᱩᱢ ᱜᱮ ᱟᱠᱚ ᱦᱚᱸᱠᱚ ᱚᱡᱚᱜ ᱫᱟᱲᱮᱭᱟᱜᱼᱟ᱾ ᱟᱨ ᱱᱚᱣᱟ ᱥᱩᱱᱩᱢ ᱜᱮ ᱟᱠᱚ ᱯᱤᱴᱷᱟᱹ ᱨᱮᱠᱚ ᱢᱮᱥᱟᱞ ᱫᱟᱲᱮᱭᱟᱜᱼᱟ᱾ ᱚᱱᱠᱟ ᱞᱮᱠᱟᱛᱮ ᱛᱮᱦᱮᱧ ᱱᱚᱣᱟ ᱥᱚᱨᱦᱟᱭ ᱩᱢ, ᱚᱠᱟ ᱫᱚ ᱜᱚᱴ ᱴᱟᱺᱰᱤ ᱯᱟᱹᱦᱤᱞᱟᱜ ᱱᱤᱭᱚᱢ ᱛᱮᱢᱟ ᱠᱚ ᱢᱮᱛᱟᱜ ᱠᱟᱱ ᱛᱟᱦᱮᱱ, ᱫᱚ ᱱᱚᱣᱟ ᱨᱮᱱᱟᱜ ᱫᱚ ᱟᱹᱨᱡᱤ ᱛᱷᱟᱱ ᱨᱮᱜᱮ ᱥᱚᱨᱦᱟᱭ ᱩᱢ᱾ ᱟᱨ ᱱᱚᱣᱟ ᱠᱚ ᱥᱩᱱᱩᱢ ᱟᱨ ᱵᱷᱳᱴ ᱩᱛᱩ ᱥᱳᱲᱮ ᱫᱟᱠᱟ ᱥᱟᱢᱟᱝ ᱠᱟᱛᱮᱫ ᱛᱮᱦᱮᱧ ᱱᱚᱸᱰᱮ ᱫᱚ ᱟᱥᱤᱨᱵᱟᱫᱽ ᱛᱮ ᱠᱚ ᱦᱟᱛᱟᱣ ᱤᱫᱤᱭᱮᱫᱟ᱾ ᱟᱨ ᱱᱚᱣᱟ ᱠᱚ ᱥᱩᱱᱩᱢ ᱟᱥᱤᱨᱵᱟᱫᱽ ᱧᱟᱢ ᱠᱟᱛᱮᱫ ᱜᱮ ᱱᱩᱠᱩ ᱫᱚ ᱜᱷᱟᱨᱚᱸᱡᱽ ᱛᱮᱠᱚ ᱥᱮᱱᱚᱜᱼᱟ᱾ ᱟᱨ ᱫᱚᱥᱟᱨ ᱫᱤᱱ ᱠᱷᱚᱱ ᱜᱮ ᱟᱠᱚᱨᱮᱱ ᱜᱟᱹᱭ ᱰᱟᱝᱨᱟ ᱠᱟᱰᱟ ᱠᱚ ᱢᱮᱱᱟᱜ ᱠᱚ ᱠᱷᱟᱡ ᱩᱱᱠᱩ ᱠᱚ ᱥᱩᱱᱩᱢ ᱛᱮᱜᱮ ᱠᱚ ᱚᱡᱚᱜ ᱟᱠᱚᱣᱟ᱾ ᱟᱨ ᱱᱤᱛᱚᱜ ᱫᱚ ᱱᱚᱣᱟ ᱥᱩᱲᱟᱹ ᱫᱟᱠᱟ ᱟᱨ ᱵᱷᱩᱴ ᱩᱛᱩ ᱟᱨ ᱜᱤᱞᱟᱹᱥ ᱫᱟᱜ, ᱩᱱᱠᱩ ᱫᱚ ᱟᱹᱨᱡᱤ ᱵᱟᱠᱷᱮᱲ ᱪᱟᱞᱟᱜ ᱠᱟᱱᱟ ᱠᱚ᱾ ᱱᱚᱣᱟ ᱥᱚᱨᱦᱟᱭ ᱯᱚᱨᱚᱵᱽ ᱩᱢ ᱧᱩᱛᱩᱢ ᱛᱮ ᱚᱠᱟ ᱠᱚ ᱥᱟᱢᱟᱝ ᱠᱟᱜ, ᱚᱱᱟ ᱜᱮᱠᱚ ᱟᱹᱨᱡᱤ ᱵᱟᱠᱷᱮᱲᱟᱜ ᱠᱟᱱᱟ᱾ ᱟᱨ ᱟᱹᱨᱡᱤ ᱵᱟᱠᱷᱮᱲ ᱟᱛᱮᱫ ᱜᱮ ᱫᱚ ᱱᱩᱠᱩᱣᱟᱜ ᱠᱟᱹᱢᱤ ᱦᱚᱨᱟ ᱫᱚ ᱱᱮᱰᱮ ᱜᱮ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾